ᱟᱪᱪᱷᱟ, ᱦᱚᱸᱜᱼᱚᱭ ᱡᱟᱦᱟᱸ ᱥᱟᱢᱟᱝ ᱨᱮ ᱢᱤᱫᱴᱮᱱ ᱦᱤᱡᱩᱜ ᱠᱟᱱᱟ ᱢᱟᱨᱟᱝ ᱯᱟᱛᱟ, ᱪᱮᱫᱟᱜ ᱱᱚᱣᱟ ᱠᱟᱛᱷᱟ ᱱᱳᱴᱤᱥ ᱥᱟᱱᱟᱭᱤᱧ ᱠᱟᱱᱟ? ᱠᱟᱨᱚᱱ ᱦᱟᱸᱜ ᱱᱚᱝᱠᱟᱱᱟᱜ ᱯᱟᱛᱟ ᱟᱵᱚᱣᱟᱜ ᱥᱟᱶᱛᱟ ᱨᱮ ᱥᱚᱲᱚ ᱵᱚᱞᱚᱜ ᱠᱟᱱᱟ᱾ ᱟᱫᱚ ᱟᱞᱮ ᱥᱮᱱ ᱜᱮ ᱦᱟᱸᱜ ᱡᱩᱫᱤᱧ ᱢᱮᱱᱟ, ᱟᱞᱮᱭᱟᱜ ᱡᱟᱦᱟᱸ ᱮᱞᱟᱠᱟ ᱠᱟᱱᱟ, ᱚᱱᱟ ᱨᱮᱜᱮ ᱦᱟᱸᱜ ᱢᱤᱫᱴᱮᱱ ᱠᱚᱥᱡᱩᱲᱤ ᱵᱚᱞᱮ ᱯᱟᱛᱟ ᱦᱩᱭᱩᱜᱼᱟ᱾ ᱟᱨ ᱱᱚᱣᱟ ᱢᱟᱨᱟᱝ ᱯᱟᱛᱟ ᱨᱮ ᱪᱮᱛᱟᱱ ᱨᱮ ᱦᱟᱸᱜ ᱡᱟᱛᱨᱟ ᱚᱯᱮᱨᱟ ᱠᱚ ᱱᱚᱝᱠᱟ ᱠᱚ ᱠᱚᱨᱟᱣᱮᱫᱼᱟ᱾ ᱟᱨ ᱚᱱᱟ ᱨᱮᱠᱚ ᱚᱞ ᱟᱠᱟᱫᱼᱟ ᱡᱮ ᱥᱤᱵ ᱵᱚᱸᱜᱟ ᱢᱮᱱᱟᱭᱟ, ᱟᱨ ᱠᱚ ᱚᱞ ᱠᱟᱜᱼᱟ ᱦᱟᱲᱟᱢ ᱵᱟᱵᱟ᱾ ᱟᱨ ᱱᱚᱰᱮ ᱚᱞ ᱢᱮᱱᱟᱜᱼᱟ ᱡᱮ ᱢᱟᱨᱟᱝ ᱯᱟᱛᱟ᱾ ᱟᱫᱚ ᱢᱟᱨᱟᱝ ᱯᱟᱛᱟ ᱪᱮᱫ ᱠᱟᱱᱟ, ᱱᱚᱣᱟ ᱡᱤᱱᱤᱥᱴᱟ ᱠᱟᱹᱴᱤᱡ ᱵᱟᱲᱟᱭ ᱥᱟᱱᱟᱭᱤᱧ ᱠᱟᱱᱟ, ᱟᱨ ᱱᱟᱜᱟᱢ ᱪᱮᱫ ᱢᱮᱱᱟᱜᱼᱟ, ᱟᱨ ᱦᱟᱲᱟᱢ ᱵᱟᱵᱟ ᱠᱤ ᱥᱤᱵ ᱵᱚᱸᱜᱟ ᱠᱟᱱᱟᱭ? ᱱᱩᱠᱩ ᱦᱟᱸᱜ ᱥᱚᱯᱛᱚᱜᱨᱟᱢ ᱢᱟᱨᱥᱟᱞ ᱢᱟᱰᱣᱟ ᱱᱚᱝᱠᱟ ᱠᱚ ᱢᱟᱱᱟᱣᱮᱫᱼᱟ, ᱱᱚᱝᱠᱟ ᱟᱭᱢᱟ ᱡᱟᱭᱜᱟ ᱨᱮ ᱱᱚᱝᱠᱟ ᱧᱮᱞᱚᱜ ᱠᱟᱱᱟ ᱡᱮ ᱥᱤᱵ ᱜᱮ ᱢᱟᱨᱟᱝ ᱵᱩᱨᱩ ᱠᱟᱱᱟᱭ᱾ ᱱᱚᱣᱟ ᱢᱟᱨᱟᱝ ᱯᱟᱛᱟ ᱪᱮᱫ ᱠᱟᱱᱟ? ᱱᱚᱣᱟ ᱮᱠᱫᱚᱢ ᱵᱟᱝ ᱠᱟᱱᱟ᱾ ᱱᱚᱣᱟ ᱢᱤᱫᱴᱟᱝ ᱟᱵᱚ ᱵᱤᱥᱥᱚ ᱫᱚᱨᱵᱟᱨ ᱨᱮ, ᱵᱤᱥᱥᱚᱡᱚᱱᱤᱱ ᱨᱮ ᱟᱵᱚ ᱛᱟᱞᱟᱨᱮ ᱟᱹᱰᱤ ᱢᱟᱨᱟᱝ ᱢᱤᱫᱴᱟᱝ ᱮᱲᱮ ᱠᱟᱛᱷᱟ ᱟᱵᱚ ᱛᱟᱞᱟᱨᱮ ᱢᱟᱸᱰᱨᱟᱜ ᱠᱟᱱᱟ ᱡᱮ ᱢᱟᱨᱟᱝ ᱵᱩᱨᱩ ᱜᱮ ᱥᱤᱵ ᱠᱟᱱᱟᱭ᱾ ᱠᱚᱠᱷᱚᱱᱳᱭ ᱵᱟᱝ ᱠᱟᱱᱟᱭ᱾ ᱠᱟᱛᱷᱟ ᱦᱩᱭᱩᱜ ᱠᱟᱱᱟ, ᱢᱟᱨᱟᱝ ᱵᱩᱨᱩ ᱫᱚ ᱥᱤᱵ ᱵᱟᱝ ᱠᱟᱱᱟᱭ᱾ ᱟᱵᱚᱨᱮᱱ ᱢᱟᱨᱟᱝ ᱵᱩᱨᱩ ᱫᱚ ᱯᱩᱸᱰ ᱵᱚᱫᱟ ᱢᱟᱭᱟᱢᱮ ᱡᱚᱢᱟ, ᱥᱤᱵ ᱫᱚ ᱢᱟᱭᱟᱢ ᱵᱟᱭ ᱡᱚᱢᱟ᱾ ᱵᱮᱞᱯᱟᱛᱟ ᱟᱨ ᱠᱚᱞᱠᱮ ᱥᱟᱠᱟᱢᱮ ᱡᱚᱢᱟ ᱟᱨ ᱜᱮᱸᱡᱟᱭ ᱧᱩᱭᱟ᱾ ᱟᱵᱚ ᱢᱟᱨᱟᱝ ᱵᱩᱨᱩ ᱜᱮᱸᱡᱟ ᱧᱩ ᱠᱷᱳᱨ ᱫᱚ ᱦᱚᱲ ᱫᱚ ᱵᱟᱝ ᱠᱟᱱᱟ᱾